ᱢᱟᱱᱮ ᱰᱷᱚᱞᱠᱟᱴᱟ ᱞᱟᱛᱟ ᱴᱚᱞᱟ ᱨᱮᱭᱟᱜ ᱡᱟᱭᱜᱟ ᱦᱮᱱᱟᱜ ᱛᱤᱧᱟ᱾ ᱛᱟᱦᱞᱮ ᱤᱧ ᱫᱚ ᱵᱟᱠᱚ ᱠᱩᱞᱤ ᱞᱤᱫᱤᱧᱟ ᱟᱨ ᱡᱟᱭᱜᱟ ᱠᱚ ᱞᱟᱭᱮᱫ ᱠᱟᱱ ᱛᱤᱧᱟ᱾ ᱟᱨ ᱪᱤᱠᱟᱹᱛᱮ ᱤᱧᱟᱹᱜ ᱡᱟᱭᱜᱟᱢ ᱞᱟ ᱫᱟᱲᱮᱭᱟᱜᱼᱟ ᱟᱢ ᱫᱚ? ᱤᱧ ᱴᱷᱮᱡ ᱦᱩᱠᱩᱢ ᱵᱟᱢ ᱧᱟᱢ ᱠᱟᱫᱟ, ᱡᱟᱭᱜᱟ ᱵᱟᱹᱧ ᱩᱫᱩᱜ ᱠᱟᱣᱟᱫ ᱢᱮᱭᱟ, ᱤᱧ ᱥᱟᱞᱟᱜ ᱵᱟᱢ ᱜᱟᱞᱢᱟᱨᱟᱣ ᱠᱟᱫᱟ, ᱟᱨ ᱪᱤᱠᱟᱹᱛᱮ ᱤᱧᱟᱹᱜ ᱡᱟᱭᱜᱟᱢ ᱞᱟᱭ ᱛᱤᱧᱟ? ᱟᱫᱚ ᱠᱚ ᱢᱤᱛᱟᱹᱧ ᱠᱟᱱᱟ, ᱦᱮᱸ ᱵᱚᱞᱮ ᱤᱧ ᱫᱚ ᱰᱷᱚᱞᱠᱟᱴᱟ ᱜᱟᱶᱛᱟ ᱨᱮᱱ ᱠᱚ ᱩᱫᱩᱜ ᱠᱟᱣᱫᱤᱧᱟ, ᱵᱚᱞᱮ ᱯᱟᱨᱢᱤᱥᱚᱱ ᱤᱧ ᱧᱟᱢ ᱠᱟᱫᱟ᱾ ᱵᱤᱨᱵᱷᱩᱢ ᱨᱮ ᱦᱟᱥᱟ ᱤᱫᱤ ᱠᱟᱛᱮ ᱵᱤᱵᱟᱫ, ᱵᱤᱱᱟᱹ ᱞᱟᱹᱭᱛᱮ ᱦᱟᱥᱟ ᱜᱚᱵᱚᱞ ᱨᱮᱭᱟᱜ ᱚᱵᱷᱤᱡᱳᱜᱽ᱾ ᱛᱷᱟᱱᱟ ᱨᱮ FIR ᱠᱮᱫᱟᱭ ᱥᱤᱞᱟ ᱴᱩᱰᱩ᱾ ᱦᱟᱥᱟ ᱨᱮᱭᱟᱜ ᱫᱟᱹᱵᱤ ᱨᱟᱠᱟᱵ ᱠᱷᱟᱹᱛᱤᱨ ᱟᱛᱳ ᱠᱷᱚᱱ ᱮᱠᱟ ᱜᱷᱟᱹᱨᱤᱭᱟᱹ ᱦᱟᱞᱮ ᱰᱟᱞᱮ ᱨᱮ ᱢᱮᱱᱟᱭᱟ ᱥᱤᱞᱟ ᱴᱩᱰᱩ᱾ ᱵᱟᱝᱜᱟᱞ ᱯᱚᱱᱚᱛ ᱨᱮᱭᱟᱜ ᱵᱤᱨᱵᱷᱩᱢ ᱦᱚᱱᱚᱛ ᱨᱮᱭᱟᱜ ᱢᱚᱦᱚᱢᱢᱚᱫᱽ ᱵᱟᱡᱟᱨ ᱯᱩᱞᱤᱥ ᱥᱴᱮᱥᱚᱱ ᱨᱮᱭᱟᱜ ᱰᱷᱚᱞᱠᱟᱛᱟ ᱟᱛᱳ ᱨᱮ ᱯᱮ ᱦᱚᱲ ᱵᱮᱟᱭᱤᱱᱤ ᱞᱮᱠᱟᱛᱮ ᱦᱟᱥᱟ ᱠᱤᱱ ᱜᱚᱵᱚᱞ ᱮᱫᱟ ᱟᱨ JCB ᱦᱚᱛᱮᱡ ᱛᱮ ᱚᱱᱟ ᱦᱟᱥᱟ ᱠᱤᱱ ᱞᱟ ᱦᱚᱪᱚᱭᱮᱫᱟ ᱢᱮᱱᱛᱮ ᱚᱵᱷᱤᱡᱳᱜᱽ᱾ ᱚᱵᱷᱤᱡᱳᱜᱽ ᱢᱮᱱᱟᱜ ᱟᱠᱟᱫ ᱡᱮ ᱚᱱᱟ ᱴᱚᱴᱷᱟ ᱨᱮᱱ ᱜᱮ ᱯᱮ ᱦᱚᱲ, ᱡᱟᱦᱟᱸᱭ ᱠᱚᱣᱟᱜ ᱧᱩᱛᱩᱢ ᱦᱩᱭᱩᱜ ᱠᱟᱱᱟ ᱞᱚᱠᱷᱤ ᱢᱩᱨᱢᱩ, ᱥᱤᱵᱨᱟᱢ ᱦᱮᱢᱵᱨᱚᱢ ᱟᱨ ᱛᱟᱨᱚᱠ ᱠᱚᱨᱢᱚᱠᱟᱨ᱾ ᱚᱵᱷᱤᱡᱳᱜᱽ ᱢᱮᱱᱟᱜ ᱟᱠᱟᱫ ᱡᱮ ᱡᱳᱨ ᱡᱚᱵᱚᱨ ᱟᱛᱮ ᱦᱟᱥᱟ ᱜᱚᱵᱚᱞ ᱠᱟᱛᱮ ᱠᱷᱟᱫᱟᱱ ᱠᱚ ᱞᱟ ᱦᱚᱪᱚᱭᱮᱫᱟ᱾ ᱱᱚᱣᱟ ᱡᱟᱦᱟᱸ ᱦᱟᱥᱟ ᱞᱟ ᱠᱟᱹᱢᱤ ᱦᱚᱨᱟ ᱪᱟᱞᱟᱜ ᱠᱟᱱᱟ, ᱱᱚᱣᱟ ᱦᱟᱥᱟ ᱞᱟ ᱠᱟᱹᱢᱤ ᱦᱚᱨᱟ ᱵᱟᱵᱚᱫ ᱛᱮ ᱥᱤᱞᱟ ᱴᱩᱰᱩ ᱚᱵᱷᱤᱡᱳᱜᱽ ᱨᱟᱠᱟᱵ ᱟᱠᱟᱫᱟ ᱡᱮ ᱱᱚᱣᱟ ᱡᱟᱦᱟᱸ ᱢᱟᱨᱟᱝ ᱢᱟᱨᱟᱝ JCB ᱦᱚᱛᱮᱡ ᱛᱮ ᱠᱷᱟᱫᱟᱱ ᱞᱟ ᱠᱟᱹᱢᱤ ᱦᱚᱨᱟ ᱪᱟᱞᱟᱜ ᱠᱟᱱᱟ, ᱚᱱᱟ ᱨᱚᱠᱟᱣ ᱞᱟᱹᱜᱤᱫ ᱛᱮᱧ ᱪᱟᱞᱟᱣ ᱟᱠᱟᱱ ᱛᱟᱦᱮᱱᱟ᱾ ᱚᱸᱰᱮ ᱪᱟᱞᱟᱣ ᱠᱟᱛᱮ ᱥᱤᱞᱟ ᱴᱩᱰᱩ ᱯᱟᱦᱴᱟ ᱠᱷᱚᱱᱟᱜ ᱱᱚᱣᱟ ᱫᱟᱹᱵᱤ ᱫᱚᱦᱚ ᱞᱮᱫᱟ ᱡᱮ ᱱᱚᱣᱟ ᱦᱟᱥᱟ ᱫᱚ ᱪᱮᱫᱟᱜ ᱮᱢ ᱞᱟ ᱮᱫᱟ? ᱤᱱᱟᱹ ᱛᱟᱭᱚᱢ ᱞᱚᱠᱷᱤ ᱢᱩᱨᱢᱩ ᱞᱟᱹᱭ ᱠᱮᱫᱟ ᱡᱮ ᱱᱚᱣᱟ ᱨᱮᱭᱟᱜ ᱯᱟᱨᱢᱤᱥᱚᱱ ᱫᱚ ᱤᱧᱤᱧ ᱧᱟᱢ ᱟᱠᱟᱫᱟ ᱟᱨ ᱚᱱᱟ ᱞᱟᱹᱜᱤᱫ ᱛᱮᱜᱮ ᱱᱚᱣᱟ ᱦᱟᱥᱟ ᱨᱮ ᱦᱟᱥᱟ ᱞᱟ ᱠᱟᱹᱢᱤ ᱦᱚᱨᱟ ᱫᱚᱧ ᱮᱛᱚᱦᱚᱵ ᱟᱠᱟᱫᱼᱟ᱾ ᱢᱮᱱᱠᱷᱟᱱ ᱱᱚᱣᱟ ᱵᱟᱵᱚᱫ ᱛᱮᱦᱚᱸ ᱥᱤᱞᱟ ᱴᱩᱰᱩ ᱯᱟᱦᱴᱟ ᱠᱷᱚᱱᱟᱜ ᱱᱚᱣᱟ ᱞᱟᱹᱭ ᱠᱟᱱᱟ ᱡᱮ ᱚᱠᱚᱭ ᱮᱢᱟᱜ ᱢᱮᱭᱟ ᱯᱟᱨᱢᱤᱥᱚᱱ? ᱱᱚᱣᱟ ᱚᱛ ᱦᱟᱥᱟ ᱫᱚ ᱤᱧᱟᱹᱜ ᱠᱟᱱᱟ᱾ ᱤᱱᱟᱹ ᱛᱟᱭᱚᱢ ᱞᱚᱠᱷᱤ ᱢᱩᱨᱢᱩ ᱱᱚᱣᱟᱭ ᱞᱟᱹᱭ ᱠᱮᱫᱟ ᱡᱮ ᱱᱚᱣᱟ ᱦᱟᱥᱟ ᱞᱟ ᱦᱚᱪᱚ ᱞᱟᱹᱜᱤᱫ ᱛᱮᱫᱚ ᱤᱧ ᱜᱟᱶᱛᱟ ᱯᱟᱦᱴᱟ ᱠᱷᱚᱱᱟᱜ ᱯᱟᱨᱢᱤᱥᱚᱱ ᱤᱧ ᱧᱟᱢ ᱟᱠᱟᱫᱟ᱾ ᱟᱞᱮᱭᱟᱜ ᱡᱟᱭᱜᱟ, ᱤᱧᱟᱹᱜ ᱡᱟᱭᱜᱟ, ᱢᱟᱱᱮ ᱰᱷᱚᱞᱠᱟᱴᱟ ᱞᱟᱛᱟ ᱴᱚᱞᱟ ᱨᱮᱭᱟᱜ ᱡᱟᱭᱜᱟ ᱦᱮᱱᱟᱜ ᱛᱤᱧᱟ᱾ ᱛᱟᱦᱞᱮ ᱤᱧ ᱫᱚ ᱵᱟᱠᱚ ᱠᱩᱞᱤ ᱞᱤᱫᱤᱧᱟ ᱟᱨ ᱡᱟᱭᱜᱟ ᱠᱚ ᱞᱟᱭᱮᱫ ᱠᱟᱱ ᱛᱤᱧᱟ᱾ ᱟᱫᱚ ᱤᱧ ᱫᱚᱧ ᱢᱮᱱᱫᱟ, ᱤᱧᱟᱹᱜ ᱡᱟᱭᱜᱟ ᱯᱮ ᱞᱟᱭᱫᱟ, ᱤᱧ ᱫᱚ ᱵᱟᱯᱮ ᱠᱩᱞᱤᱭᱤᱧᱟ, ᱟᱨ ᱪᱤᱠᱟᱹᱛᱮ ᱤᱧᱟᱹᱜ ᱡᱟᱭᱜᱟᱢ ᱞᱟ ᱫᱟᱲᱮᱭᱟᱜᱼᱟ ᱟᱢ ᱫᱚ? ᱤᱧ ᱴᱷᱮᱡ ᱦᱩᱠᱩᱢ ᱵᱟᱢ ᱧᱟᱢ ᱠᱟᱫᱟ, ᱡᱟᱭᱜᱟ ᱵᱟᱹᱧ ᱩᱫᱩᱜ ᱠᱟᱣᱟᱫ ᱢᱮᱭᱟ, ᱤᱧ ᱥᱟᱞᱟᱜ ᱵᱟᱢ ᱜᱟᱞᱢᱟᱨᱟᱣ ᱠᱟᱫᱟ, ᱟᱨ ᱪᱤᱠᱟᱹᱛᱮ ᱤᱧᱟᱹᱜ ᱡᱟᱭᱜᱟᱢ ᱞᱟᱭ ᱛᱤᱧᱟ? ᱟᱫᱚ ᱠᱚ ᱢᱤᱛᱟᱹᱧ ᱠᱟᱱᱟ, ᱦᱮᱸ ᱵᱚᱞᱮ ᱤᱧ ᱫᱚ ᱰᱷᱚᱞᱠᱟᱴᱟ ᱜᱟᱶᱛᱟ ᱨᱮᱱ ᱠᱚ ᱩᱫᱩᱜ ᱠᱟᱣᱫᱤᱧᱟ, ᱵᱚᱞᱮ ᱯᱟᱨᱢᱤᱥᱚᱱ ᱤᱧ ᱧᱟᱢ ᱠᱟᱫᱟ, ᱤᱧ ᱫᱚ ᱞᱟᱭ ᱜᱤᱭᱟᱹᱧ ᱟᱨᱤᱧ ᱠᱷᱟᱫᱟᱱ ᱜᱮᱭᱟ, ᱢᱟᱱᱮ ᱫᱷᱤᱨᱤ ᱠᱷᱟᱫᱟᱱ ᱫᱟᱠᱚ᱾ ᱚᱱᱟ ᱫᱚ ᱫᱷᱤᱨᱤ ᱠᱷᱟᱫᱟᱱ ᱫᱚ᱾ ᱟᱫᱚᱧ ᱢᱮᱱᱫᱟ, ᱟᱢ ᱫᱚᱢ ᱠᱷᱟᱫᱟᱱ ᱫᱟ, ᱡᱮ ᱤᱧ ᱥᱟᱞᱟᱜ ᱵᱟᱢ ᱜᱟᱞᱢᱟᱨᱟᱣ ᱞᱮᱠᱷᱟᱱ ᱪᱤᱠᱟᱹᱢ ᱠᱷᱟᱫᱟᱱᱟ? ᱤᱧᱟᱹᱜ ᱡᱟᱭᱜᱟ ᱪᱤᱠᱟᱹᱢ ᱞᱟᱭᱟ? ᱤᱧ ᱥᱟᱞᱟᱜ ᱜᱟᱞᱢᱟᱨᱟᱣ ᱞᱮᱢ, ᱦᱚᱦᱚᱣᱟᱹᱧ ᱢᱮ, ᱥᱮ ᱤᱧᱟᱹᱜ ᱚᱲᱟᱜ ᱦᱤᱡᱩᱜ ᱦᱚᱸ ᱦᱩᱭᱩᱜ ᱛᱟᱢᱟ᱾ ᱤᱧᱟᱹᱜ ᱡᱟᱭᱜᱟᱢ ᱦᱟᱛᱟᱣ ᱞᱟᱹᱜᱤᱫ ᱫᱚ ᱦᱤᱡᱩᱜ ᱛᱚ ᱦᱩᱭᱩᱜ ᱛᱟᱢ ᱜᱮᱭᱟ᱾ ᱦᱤᱡᱩᱜ ᱦᱩᱭᱩᱜ ᱛᱟᱢᱟ, ᱤᱧ ᱥᱟᱞᱟᱜ ᱜᱟᱞᱢᱟᱨᱟᱣ ᱢᱮ, ᱡᱟᱭᱜᱟᱧ ᱦᱟᱛᱟᱣ ᱛᱟᱢᱟ, ᱱᱚᱣᱟ ᱥᱩᱨ ᱨᱮᱧ ᱠᱷᱟᱫᱟᱱ ᱫᱟ, ᱱᱚᱣᱟ ᱥᱩᱨ ᱨᱮ ᱠᱷᱮᱛ ᱦᱮᱱᱟᱜ ᱛᱟᱢᱟ, ᱛᱟᱦᱞᱮ ᱮᱢᱚᱜ ᱢᱮ, ᱪᱮᱫ ᱮᱢ ᱢᱮᱱᱫᱟ ᱵᱟᱢ ᱢᱮᱱᱫᱟ, ᱚᱱᱟ ᱛᱚᱢ ᱠᱩᱞᱤᱭᱤᱧᱟ᱾ ᱚᱱᱟ ᱠᱚ ᱵᱟᱭ ᱠᱩᱞᱤ ᱞᱤᱫᱤᱧᱟ, ᱵᱟᱭ ᱠᱩᱞᱤ ᱞᱤᱫᱤᱧᱟ ᱟᱨ ᱡᱟᱭᱜᱟᱭ ᱞᱟᱭᱮᱫ ᱛᱤᱧᱟ᱾ ᱟᱫᱚ ᱤᱧ ᱢᱮᱛᱟᱭ ᱠᱟᱱᱟ, ᱧᱮᱞ ᱢᱮ, ᱟᱢ ᱡᱟᱭᱜᱟᱢ ᱞᱟᱭᱮᱫ ᱛᱤᱧᱟ, ᱠᱷᱟᱫᱟᱱ ᱫᱟᱭᱮᱢ ᱚᱸᱰᱮ ᱟᱢ, ᱟᱫᱚ ᱤᱧ ᱫᱚ ᱵᱟᱢ ᱠᱩᱞᱤ ᱞᱤᱫᱤᱧᱟ᱾ ᱤᱧ ᱫᱚ ᱪᱮᱫᱟᱜ ᱵᱟᱢ ᱠᱩᱞᱤ ᱞᱤᱫᱤᱧᱟ? ᱚᱠᱚᱭ ᱦᱩᱠᱩᱢ ᱛᱮ ᱟᱢ ᱚᱸᱰᱮᱢ ᱞᱟᱭᱫᱟ? ᱚᱠᱚᱭ ᱦᱩᱠᱩᱢ ᱛᱮᱢ ᱠᱷᱟᱫᱟᱱ ᱫᱟ? ᱤᱧᱟᱹᱜ ᱡᱟᱭᱜᱟ ᱨᱮ ᱟᱢᱮᱢ ᱠᱷᱟᱫᱟᱱᱟ, ᱤᱧ ᱵᱟᱢ ᱠᱩᱞᱤᱧᱟ, ᱚᱱᱟ ᱠᱤ ᱴᱷᱤᱠ ᱦᱩᱭᱩᱜᱼᱟ? ᱟᱫᱚᱭ ᱢᱮᱱᱫᱟ, ᱦᱮᱸ, ᱤᱧ ᱫᱚ ᱰᱷᱚᱞᱠᱟᱴᱟ ᱜᱟᱶᱛᱟ ᱨᱮᱱ ᱠᱚ ᱦᱩᱠᱩᱢ ᱠᱟᱣᱫᱤᱧᱟ ᱡᱮ ᱟᱢ ᱫᱚ ᱞᱟᱭ ᱢᱮ᱾ ᱟᱫᱚᱧ ᱢᱮᱱᱫᱟ, ᱞᱟᱭ ᱢᱮ, ᱟᱢ ᱫᱚ ᱜᱟᱶᱛᱟ ᱨᱮᱭᱟᱜ, ᱚᱱᱟ ᱰᱷᱚᱞᱠᱟᱴᱟ ᱜᱟᱶᱛᱟ ᱨᱮᱱ ᱦᱚᱲᱟᱜ ᱡᱟᱭᱜᱟ ᱠᱟᱱᱟ ᱥᱮ ᱤᱧᱟᱹᱜ ᱡᱟᱭᱜᱟ ᱠᱟᱱᱟ? ᱞᱩᱠᱷᱩ ᱢᱩᱨᱢᱩ ᱟᱨ ᱥᱤᱵᱤᱨᱟᱢ ᱦᱮᱢᱵᱨᱚᱢ ᱟᱨ ᱛᱟᱨᱚᱠ ᱠᱚᱨᱢᱚᱠᱟᱨ, ᱩᱱᱠᱩ ᱯᱮ ᱦᱚᱲ ᱜᱮ ᱤᱧ ᱫᱚᱧ ᱵᱟᱰᱟᱭᱟ᱾ ᱵᱚᱞᱮ ᱚᱠᱚᱭ ᱠᱚ ᱢᱮᱱᱟᱜ ᱠᱚᱣᱟ ᱵᱟᱹᱱᱩᱜ ᱠᱚᱣᱟ, ᱩᱱᱠᱩ ᱫᱚ ᱵᱟᱹᱧ ᱵᱟᱰᱟᱭᱟ᱾ ᱞᱟᱦᱟ ᱫᱚ ᱚᱱᱮ ᱟᱹᱛᱩ ᱨᱮᱞᱮ ᱜᱟᱞᱢᱟᱨᱟᱣ ᱠᱮᱫᱟ ᱢᱤᱫ ᱫᱷᱟᱣ, ᱰᱷᱚᱞᱠᱟᱴᱟ ᱨᱮᱜᱮ ᱢᱤᱫ ᱫᱷᱟᱣ ᱞᱮ ᱜᱟᱞᱢᱟᱨᱟᱣ ᱠᱮᱫᱟ᱾ ᱚᱸᱰᱮ ᱜᱟᱞᱢᱟᱨᱟᱣ ᱠᱟᱛᱮ ᱩᱱᱠᱩ ᱠᱚ ᱢᱮᱱᱫᱟ ᱵᱚᱞᱮ, ᱦᱮᱸ, ᱠᱩᱲᱤ ᱜᱤᱫᱽᱨᱟᱹ ᱡᱩᱢᱤ ᱵᱟᱵᱚᱱ ᱮᱢᱟ ᱠᱚᱣᱟ᱾ ᱟᱫᱚ ᱤᱧ ᱫᱚᱧ ᱢᱮᱱᱫᱟ, ᱯᱮᱭᱟ ᱤᱧ ᱫᱟᱫᱟ ᱛᱟᱠᱚ ᱦᱮᱱᱟᱜ ᱠᱚᱣᱟ, ᱯᱮᱭᱟ ᱤᱧ ᱫᱟᱫᱟ ᱛᱟᱠᱚᱣᱟᱜ ᱟᱠᱚ ᱧᱩᱛᱩᱢ ᱨᱮ ᱡᱩᱫᱤ ᱡᱩᱢᱤ ᱨᱮᱠᱚᱨᱰ ᱛᱟᱦᱮᱱ ᱠᱷᱟᱡ, ᱛᱟᱦᱚᱞᱮ ᱫᱚ ᱤᱧ ᱫᱚ ᱵᱟᱹᱧ ᱦᱟᱛᱟᱣ ᱫᱟᱲᱮ ᱠᱮᱭᱟ᱾ ᱱᱤᱛᱚᱜ ᱫᱚ ᱠᱷᱮᱛ ᱛᱟᱦᱮᱸ ᱠᱟᱱᱟ, ᱪᱟᱥ ᱟᱞᱮ, ᱡᱚᱢ ᱟᱠᱚ, ᱪᱟᱥ ᱟᱠᱚ, ᱡᱚᱢ ᱟᱠᱚ, ᱤᱱᱟᱹᱜᱮ᱾ ᱟᱫᱚ ᱱᱤᱛᱚᱜ ᱫᱚᱠᱚ ᱠᱷᱟᱫᱟᱱ ᱫᱟ, ᱠᱷᱟᱫᱟᱱ ᱫᱟᱠᱚ, ᱜᱟᱰᱞᱟᱜ ᱪᱟᱵᱟᱭ ᱫᱟᱠᱚ᱾ ᱚᱱᱟᱛᱮ ᱤᱧ ᱫᱚᱧ ᱢᱮᱱᱫᱟ, ᱱᱚᱣᱟ ᱠᱚ ᱡᱟᱭᱜᱟ ᱠᱚ ᱠᱷᱟᱫᱟᱱ ᱫᱟ, ᱜᱟᱰᱞᱟᱜ ᱫᱟᱠᱚ, ᱪᱟᱵᱟᱜ ᱠᱟᱱ ᱛᱟᱞᱮᱭᱟ ᱠᱷᱮᱛ ᱫᱚ᱾ ᱤᱧ ᱫᱚ ᱵᱟᱵᱟ ᱧᱩᱛᱩᱢ ᱨᱮ ᱠᱷᱮᱛ ᱦᱮᱱᱟᱜᱼᱟ, ᱚᱱᱟᱛᱮ ᱤᱧ ᱫᱚᱧ ᱟᱯᱚᱛᱛᱤᱭᱮᱫᱟ ᱡᱮ ᱤᱧ ᱫᱚ ᱵᱷᱟᱜᱤᱧ ᱦᱟᱛᱟᱣᱟ᱾ ᱟᱫᱚ ᱚᱱᱟᱛᱮ ᱴᱚᱞᱟ ᱨᱮᱱ ᱦᱚᱲ ᱠᱚ ᱢᱮᱱᱫᱟ, ᱱᱩᱭ ᱡᱩᱫᱤ ᱟᱡ ᱵᱟᱵᱟ ᱵᱷᱟᱜᱮ ᱦᱟᱛᱟᱣ ᱠᱷᱟᱡ, ᱟᱡ ᱫᱟᱫᱟ ᱫᱚ ᱢᱤᱥᱨᱟ ᱛᱮ ᱮᱢᱟᱭ ᱠᱷᱟᱡ ᱫᱚ, ᱛᱟᱦᱚᱞᱮ ᱵᱚᱱ ᱢᱤᱫ ᱚᱲᱟᱜ ᱠᱟᱭᱟ᱾ ᱚᱱᱠᱟᱭ ᱫᱟᱠᱚ, ᱢᱤᱫ ᱚᱲᱟᱜ ᱠᱟᱭᱟ ᱵᱚᱱ᱾ ᱟᱫᱚ ᱞᱮ ᱢᱮᱱᱫᱟ, ᱪᱮᱫᱟᱜ ᱯᱮ ᱢᱤᱫ ᱚᱲᱟᱜ ᱜᱮᱭᱟ? ᱦᱮᱸ, ᱵᱚᱞᱮ ᱢᱤᱫ ᱚᱲᱟᱜ ᱠᱟᱭᱟ ᱵᱚᱱ, ᱚᱠᱚᱭ ᱦᱚᱸ ᱵᱟᱠᱚ ᱮᱢᱟ ᱠᱚ ᱠᱟᱱᱟ᱾ ᱟᱨ ᱟᱞᱮ ᱴᱚᱞᱟ ᱨᱮᱱ ᱫᱚᱠᱚ ᱮᱢ ᱠᱟᱜ ᱠᱚᱜᱮᱭᱟ ᱟᱭᱢᱟ ᱦᱚᱲ, ᱚᱱᱠᱟ ᱟᱭᱢᱟ ᱦᱚᱲ ᱡᱟᱭᱜᱟ ᱠᱚ ᱮᱢ ᱠᱟᱜ ᱠᱚᱣᱟ, ᱵᱚᱞᱮ ᱠᱚᱲᱟ ᱜᱤᱫᱽᱨᱟᱹ ᱛᱟᱦᱮᱱ ᱛᱩᱞᱩᱡ ᱠᱩᱲᱤ ᱜᱤᱫᱽᱨᱟᱹ ᱠᱚ ᱮᱢ ᱠᱟᱜ ᱠᱚᱣᱟ᱾ ᱚᱱᱟᱛᱮ ᱤᱧ ᱦᱚᱧ ᱢᱮᱱᱫᱟ, ᱡᱟᱭᱜᱟ ᱠᱚ ᱠᱷᱟᱫᱟᱱ ᱫᱟ, ᱤᱧ ᱫᱚ ᱵᱷᱟᱜᱤᱧ ᱦᱟᱛᱟᱣᱟ, ᱵᱟᱵᱟᱜ ᱥᱚᱢᱯᱚᱛᱤᱧ ᱦᱟᱛᱟᱣ ᱜᱮᱭᱟ᱾ ᱡᱮ ᱦᱮᱸ, ᱵᱚᱞᱮ ᱟᱫᱚ ᱚᱸᱰᱮ ᱴᱚᱞᱟ ᱨᱮ ᱜᱟᱞᱢᱟᱨᱟᱣ ᱠᱟᱛᱮ ᱛᱚ ᱛᱷᱟᱱᱟᱧ ᱦᱮᱡ ᱮᱱᱟ᱾ ᱛᱷᱟᱱᱟ ᱨᱮ ᱟᱫᱚ ᱞᱩᱠᱷᱩ ᱢᱩᱨᱢᱩᱧ ᱢᱮᱛᱟᱭ ᱠᱟᱱᱟ ᱡᱮ, ᱟᱢ ᱫᱚ ᱡᱟᱭᱜᱟ ᱤᱧᱟᱹᱢ ᱞᱟᱭᱫᱟ ᱤᱧᱟᱹᱜ ᱵᱤᱱᱟᱹ ᱵᱩᱡᱷᱟᱹᱣ ᱛᱮ, ᱛᱟᱦᱚᱞᱮ ᱤᱧ ᱫᱚ ᱟᱢ ᱧᱩᱛᱩᱢ ᱨᱮ ᱛᱷᱟᱱᱟᱧ ᱪᱟᱞᱟᱜ ᱠᱟᱱᱟ, ᱰᱟᱭᱨᱤᱭᱟᱹᱧ᱾ ᱟᱫᱚᱭ ᱢᱮᱱ ᱠᱮᱫᱟ, ᱦᱮᱸ, ᱟᱢ ᱪᱟᱞᱟᱣ ᱫᱟᱲᱮᱭᱟᱜ ᱟᱢ, ᱛᱷᱟᱱᱟᱢ ᱪᱟᱞᱟᱣ ᱫᱟᱲᱮᱭᱟᱜᱼᱟ, ᱰᱟᱭᱨᱤ ᱫᱟᱲᱮᱭᱟᱜ ᱟᱢ, ᱰᱟᱭᱨᱤ ᱢᱮ᱾ ᱚᱱᱠᱟ ᱫᱚ ᱰᱟᱭᱨᱤ ᱢᱮ᱾ ᱟᱫᱚᱧ ᱢᱮᱱᱫᱟ, ᱤᱧᱟᱹᱜ ᱡᱟᱭᱜᱟᱢ ᱞᱟᱭᱟ ᱟᱨ ᱤᱧ ᱵᱟᱢ ᱵᱩᱡᱷᱟᱹᱣᱤᱧᱟ, ᱟᱫᱚ ᱤᱧ ᱫᱚ ᱥᱮᱱ ᱠᱟᱛᱮ ᱛᱷᱟᱱᱟ ᱨᱤᱧ ᱰᱟᱭᱨᱤ ᱜᱮᱭᱟ ᱛᱚ ᱟᱢ ᱧᱩᱛᱩᱢ ᱨᱮ᱾ ᱰᱟᱭᱨᱤ ᱢᱮ, ᱟᱢᱮᱢ ᱰᱟᱭᱨᱤ ᱠᱷᱟᱡ ᱰᱟᱭᱨᱤ ᱢᱮ, ᱟᱢ ᱪᱮᱫ ᱮᱢ ᱪᱤᱠᱟᱹ ᱪᱤᱠᱟᱹᱭ ᱢᱮ, ᱚᱱᱠᱟ ᱟᱹᱫᱤᱧᱟ᱾ আজকে কি কেস করেছেন? কোনো ডায়েরি করেছেন? ᱦᱮᱸ, ᱠᱚᱨᱮᱪᱷᱤ᱾ ᱢᱟᱱᱮ, ᱤᱭᱟᱹ ᱟᱠᱟᱫ ᱜᱤᱭᱟᱹᱧ, ᱵᱚᱞᱮ ᱤᱧ ᱠᱮᱥ ᱟᱠᱟᱫᱟᱹᱧ, ᱚᱱᱠᱟᱭ ᱢᱮᱛᱟᱫᱤᱧ ᱠᱷᱟᱡ ᱤᱧ ᱪᱟᱞᱟᱣ ᱮᱱᱟ ᱥᱚᱸᱜᱮ ᱥᱚᱝ ᱛᱷᱟᱱᱟ ᱛᱮ᱾ ᱵᱟᱝ, ᱚᱱᱟ ᱫᱚ ᱵᱟᱠᱚ ᱢᱮᱱ ᱠᱟᱫᱤᱧᱟ, ᱠᱷᱟᱹᱞᱤ ᱢᱮᱛᱟᱫᱤᱧᱟ, "ᱦᱮᱸ, ᱟᱢ ᱪᱮᱫ ᱮᱢ ᱪᱮᱠᱟ ᱫᱟᱲᱮᱭᱟᱜᱼᱟ ᱪᱮᱠᱟᱭ ᱢᱮ", ᱤᱱᱟᱹᱭ ᱢᱮᱛᱟᱫᱤᱧᱟ᱾ ᱟᱫᱚ ᱤᱧ ᱢᱮᱱᱫᱟ, ᱤᱧ ᱟᱢ ᱧᱩᱛᱩᱢ ᱨᱮᱧ ᱛᱷᱟᱱᱟᱧ ᱪᱟᱞᱟᱜ ᱠᱟᱱᱟ, ᱠᱮᱥ ᱫᱟᱹᱧ᱾ ᱟᱫᱚ ᱠᱮᱥ ᱢᱮ᱾ ᱛᱷᱟᱱᱟᱧ ᱪᱟᱞᱟᱣ ᱮᱱᱟ, ᱛᱷᱟᱱᱟ ᱠᱷᱚᱱ ᱱᱚᱜᱼᱚᱭ ᱠᱳᱨᱴ ᱛᱮᱧ ᱦᱮᱡ ᱠᱟᱱᱟ᱾ ᱠᱳᱨᱴ ᱨᱮ কোথায় জমি আছে? ᱢᱟᱱᱮ ᱰᱷᱚᱞᱠᱟᱴᱟ ᱱᱟᱢᱩᱯᱟᱲᱟ, ᱰᱷᱚᱞᱠᱟᱴᱟ ᱞᱟᱛᱟ ᱴᱚᱞᱟ᱾ কতটা জায়গা? 7 ᱠᱟᱴᱷᱟ᱾ ᱠᱷᱟᱫᱟᱱ ᱠᱚ ᱵᱮᱱᱟᱣ ᱮᱫᱟ᱾ ᱥᱟᱶ ᱥᱟᱶᱛᱮ ᱥᱤᱞᱟ ᱴᱩᱰᱩᱣᱟᱜ ᱱᱚᱣᱟ ᱦᱚᱸ ᱚᱵᱷᱤᱡᱳᱜᱽ ᱠᱟᱱ ᱛᱟᱭᱟ ᱡᱮ ᱞᱩᱠᱷᱤ ᱢᱩᱨᱢᱩ, ᱥᱤᱵᱨᱟᱢ ᱦᱮᱢᱵᱨᱚᱢ ᱟᱨ ᱛᱟᱨᱚᱠ ᱠᱚᱨᱢᱚᱠᱟᱨ ᱞᱮᱠᱟᱱ ᱦᱚᱲ ᱵᱮᱟᱭᱤᱱᱤ ᱞᱮᱠᱟᱛᱮ ᱱᱚᱣᱟ ᱦᱟᱥᱟ ᱠᱚ ᱜᱚᱵᱚᱞ ᱟᱠᱟᱫᱟ᱾ ᱥᱚᱢᱚᱥᱥᱟ ᱱᱤᱭᱟᱹ ᱜᱮ ᱦᱩᱭᱩᱜ ᱠᱟᱱᱟ ᱟᱞᱮᱭᱟᱜ, ᱡᱮ ᱤᱧ ᱱᱟᱱᱟ ᱡᱚᱢᱤ ᱵᱷᱟᱜᱽ ᱮ ᱦᱟᱛᱟᱣ ᱮᱫᱟ, ᱚᱱᱟ ᱠᱷᱟᱹᱛᱤᱨ ᱛᱮ ᱟᱞᱮ ᱴᱚᱞᱟ ᱠᱷᱚᱡ ᱠᱚ ᱢᱤᱫ ᱚᱲᱟᱜ ᱟᱠᱟᱫ ᱞᱮᱭᱟ᱾ ᱛᱚ ᱚᱱᱟ ᱫᱚ ᱴᱷᱤᱠ ᱦᱩᱭᱩᱜ ᱠᱟᱱᱟ? ᱤᱧ ᱱᱟᱱᱟ ᱫᱚ ᱟᱡ ᱵᱟᱵᱟᱣᱟᱜ ᱥᱚᱢᱯᱚᱛᱛᱤ ᱦᱟᱛᱟᱣ ᱮᱫᱟ, ᱟᱞᱮᱭᱟᱜ ᱛᱚ ᱵᱟᱭ ᱦᱟᱛᱟᱣ ᱮᱫᱟ᱾ ᱡᱮᱦᱮᱛᱩ ᱩᱱᱤ ᱟᱭᱤᱱ ᱨᱮ ᱩᱱᱤ ᱠᱩᱲᱤ ᱜᱤᱫᱽᱨᱟᱹ ᱦᱚᱸ ᱵᱷᱟᱜᱽ ᱠᱚ ᱧᱟᱢᱟ, ᱠᱤᱱᱛᱩ ᱚᱱᱟ ᱫᱚ ᱟᱞᱮᱭᱟᱜ ᱫᱚ ᱠᱳᱱᱳ ᱵᱟᱫᱷᱟ ᱜᱮ ᱵᱟᱹᱱᱩᱜᱼᱟ ᱡᱮ ᱤᱧ ᱱᱟᱱᱟ ᱥᱚᱢᱯᱚᱛᱛᱤ ᱵᱟᱭ ᱦᱟᱛᱟᱣ ᱫᱟᱲᱮᱭᱟᱜᱼᱟ, ᱚᱱᱟ ᱫᱚ ᱟᱞᱮ ᱫᱚ ᱵᱟᱞᱮ ᱵᱟᱨᱚᱱ ᱫᱟᱲᱮᱭᱟᱜᱼᱟ᱾ ᱡᱮᱦᱮᱛᱩ ᱤᱧ ᱦᱟᱲᱟᱢ ᱵᱟᱣᱟᱜ ᱧᱩᱛᱩᱢ ᱨᱮ ᱚᱞᱨᱮᱰᱤ ᱟᱞᱮᱭᱟᱜ ᱡᱚᱢᱤ ᱡᱟᱭᱜᱟ ᱢᱮᱱᱟᱜᱼᱟ, ᱚᱱᱟᱛᱮ ᱤᱧ ᱱᱟᱱᱟᱭ ᱟᱯᱚᱛᱛᱤᱭᱮᱫᱟ, ᱩᱱᱤᱭ ᱦᱟᱛᱟᱣ ᱮᱫᱟ᱾ ᱛᱚ ᱤᱧ ᱱᱟᱱᱟᱭ ᱦᱟᱛᱟᱣᱮᱫ ᱠᱟᱱᱛᱮ ᱟᱞᱮ ᱴᱚᱞᱟ ᱠᱷᱚᱡ ᱠᱚ ᱢᱤᱫ ᱚᱲᱟᱜ ᱟᱠᱟᱫ ᱞᱮᱭᱟ᱾ ᱡᱮᱦᱮᱛᱩ ᱢᱤᱫ ᱚᱲᱟᱜ ᱢᱟᱱᱮ ᱯᱩᱨᱟᱹ ᱡᱚᱛᱚ ᱠᱷᱚᱡ ᱠᱚ ᱵᱟᱫ ᱟᱠᱟᱫ ᱞᱮᱭᱟ᱾ কারা করছে? ᱳᱭ ᱜᱨᱟᱢᱮᱨ ᱞᱳᱠ, ᱴᱚᱞᱟ ᱨᱮᱱ ᱦᱚᱲ ᱠᱚ ᱠᱚᱨᱟᱣ ᱟᱠᱟᱫ ᱞᱮᱭᱟ᱾ ᱡᱮᱦᱮᱛᱩ ᱰᱷᱚᱞᱠᱟᱴᱟ ᱜᱟᱶᱛᱟ, ᱢᱟᱱᱮ ᱯᱩᱨᱟᱹ ᱟᱞᱮ ᱴᱚᱞᱟ ᱢᱤᱞᱮ ᱠᱚ ᱠᱚᱨᱟᱣ ᱟᱠᱟᱫ ᱞᱮᱭᱟ ᱡᱮ ᱱᱩᱠᱩ ᱫᱚ ᱢᱤᱫ ᱚᱲᱟᱜ, ᱛᱤᱦᱤᱧ ᱠᱷᱚᱱ ᱱᱩᱠᱩ ᱚᱲᱟᱜ ᱟᱞᱚᱯᱮ ᱪᱟᱞᱟᱜᱼᱟ, ᱱᱩᱠᱩ ᱥᱚᱸᱜᱮ ᱟᱞᱚᱯᱮ ᱨᱚᱲᱟ, ᱫᱚᱠᱟᱱ ᱢᱮᱱᱟᱜ ᱛᱟᱞᱮᱭᱟ, ᱱᱩᱠᱩᱣᱟᱜ ᱫᱚᱠᱟᱱ ᱟᱞᱚᱯᱮ ᱪᱟᱞᱟᱜᱼᱟ, ᱱᱩᱠᱩ ᱚᱲᱟᱜ ᱡᱟᱦᱟᱸᱭ ᱯᱮ ᱪᱟᱞᱟᱣ ᱞᱮᱱᱠᱷᱟᱡ ᱟᱯᱮᱭᱟᱜ ᱦᱚᱸ ᱯᱷᱟᱭᱤᱱ ᱦᱩᱭᱩᱜᱼᱟ, ᱟᱨ ᱠᱷᱟᱡ ᱟᱯᱮ ᱞᱮ ᱢᱤᱫ ᱚᱲᱟᱜ ᱯᱮᱭᱟ, ᱚᱱᱠᱟ ᱦᱩᱢᱠᱤ ᱠᱚ ᱮᱢᱟᱣ ᱠᱚ ᱠᱟᱱᱟ ᱴᱚᱞᱟ ᱨᱮᱱ ᱦᱚᱲ᱾ ᱠᱤᱱᱛᱩ ᱱᱤᱭᱟᱹ ᱠᱤ ᱴᱷᱤᱠ ᱦᱩᱭᱩᱜ ᱠᱟᱱᱟ? ᱟᱯᱮ ᱞᱟᱹᱭ ᱯᱮ᱾ ᱤᱧ ᱟᱯᱮ ᱴᱷᱮᱱ ᱱᱤᱭᱟᱹ ᱜᱮ ᱤᱧ ᱱᱮᱡᱽᱡᱚ ᱵᱤᱪᱟᱨᱤᱧ ᱠᱷᱚᱡᱚᱜ ᱠᱟᱱᱟ᱾ ᱤᱧ ᱱᱟᱱᱟ ᱫᱚ ᱟᱡ ᱵᱟᱵᱟ ᱥᱚᱢᱯᱚᱛᱛᱤ ᱦᱟᱛᱟᱣ ᱮᱫᱟ, ᱚᱱᱟ ᱠᱷᱟᱹᱛᱤᱨ ᱛᱮ ᱟᱞᱮ ᱥᱚᱸᱜᱮ ᱫᱚ ᱢᱤᱫᱴᱮᱱ ᱢᱮᱱᱴᱟᱞᱤ ᱴᱚᱨᱪᱟᱨ ᱠᱚ ᱠᱚᱨᱟᱣ ᱮᱫᱟ᱾ ᱱᱤᱭᱟᱹ ᱠᱤ ᱴᱷᱤᱠ? ᱟᱯᱮ ᱫᱤᱥᱚᱢ ᱦᱚᱲ ᱛᱟᱞᱟ ᱴᱷᱮᱱ ᱤᱧ ᱱᱤᱭᱟᱹ ᱜᱮ ᱟᱨᱫᱟᱥ ᱛᱟᱦᱮᱱ ᱠᱟᱱ ᱛᱤᱧᱟ ᱡᱮ ᱤᱧ ᱟᱯᱮᱭᱟᱜ ᱥᱟᱦᱟᱡᱽᱡᱚᱧ ᱠᱷᱚᱡᱚᱜ ᱠᱟᱱᱟ ᱡᱮ ᱤᱧ ᱱᱟᱱᱟᱭ ᱦᱟᱛᱟᱣᱮᱫ ᱠᱟᱱᱛᱮ ᱟᱞᱮ ᱪᱮᱫᱟᱜ ᱠᱚ ᱢᱤᱫ ᱚᱲᱟᱜ ᱠᱮᱫ ᱞᱮᱭᱟ? ᱱᱚᱣᱟ ᱴᱚᱞᱟ ᱨᱮᱱ ᱦᱚᱲ, ᱟᱞᱮ ᱯᱩᱨᱟᱹ, ᱢᱟᱱᱮ, ᱯᱩᱨᱟᱹ ᱴᱚᱞᱟ ᱨᱮᱱ ᱦᱚᱲ ᱢᱤᱞᱮ ᱠᱚ ᱜᱚᱰᱮᱛ ᱮ ᱦᱚᱦᱚ ᱠᱮᱫᱟ ᱡᱮ ᱛᱤᱦᱤᱧ ᱠᱷᱚᱡ ᱩᱱᱠᱩ ᱚᱲᱟᱜ ᱟᱞᱚᱯᱮ ᱪᱟᱞᱟᱜᱼᱟ, ᱩᱱᱠᱩ ᱥᱚᱸᱜᱮ ᱟᱞᱚᱯᱮ ᱨᱚᱲᱟ, ᱟᱨ ᱩᱱᱠᱩᱣᱟᱜ ᱫᱚᱠᱟᱱ ᱦᱚᱸ ᱟᱞᱚᱯᱮ ᱪᱟᱞᱟᱜᱼᱟ, ᱩᱱᱠᱩ ᱫᱚ ᱛᱤᱦᱤᱧ ᱠᱷᱚᱡ ᱫᱚ ᱢᱤᱫ ᱚᱲᱟᱜ ᱠᱚ ᱛᱟᱦᱮᱸᱭᱮᱱᱟ᱾ ᱱᱤᱭᱟᱹ ᱪᱮᱫ? ᱠᱷᱟᱫᱟᱱ ᱠᱚᱵᱮ? ᱱᱩᱠᱩ ᱫᱚ ᱠᱷᱟᱫᱟᱱ ᱫᱟᱠᱚ, ᱤᱧ ᱱᱟᱱᱟᱣᱟᱜ ᱚᱸᱰᱮ ᱦᱚᱸ ᱥᱚᱢᱯᱚᱛᱛᱤ ᱢᱮᱱᱟᱜ ᱛᱟᱭᱟ, ᱡᱮᱦᱮᱛᱩ ᱟᱡ ᱵᱟᱵᱟᱣᱟᱜ ᱧᱩᱛᱩᱢ ᱨᱮ ᱢᱮᱱᱟᱜᱼᱟ᱾ ᱛᱚ ᱠᱷᱟᱫᱟᱱ ᱡᱟᱭᱜᱟ ᱠᱚ ᱞᱟᱣ ᱠᱟᱫᱟ, ᱚᱱᱟ ᱠᱷᱟᱹᱛᱤᱨ ᱛᱮ ᱤᱧ ᱱᱟᱱᱟ ᱵᱟᱭ ᱮᱢᱚᱜ ᱠᱟᱱᱟ, ᱢᱮᱱᱫᱟᱭ ᱤᱧᱟᱹᱜ ᱡᱩᱢᱤ ᱵᱤᱱᱟᱹ ᱞᱟᱹᱭ ᱛᱮᱯᱮ ᱜᱮᱫ ᱟᱠᱟᱫᱟ᱾ ᱱᱤᱭᱟᱹ ᱞᱟᱹᱜᱤᱫ ᱵᱤᱪᱟᱹᱨ ᱠᱚ ᱦᱩᱭᱱᱟ᱾ ᱟᱫᱚ ᱤᱧ ᱱᱟᱱᱟ ᱟᱭᱟᱜ ᱟᱡ ᱵᱟᱵᱟ ᱡᱩᱢᱤ ᱥᱚᱢᱯᱚᱛᱛᱤ ᱦᱟᱛᱟᱣᱮᱫ ᱠᱟᱱᱛᱮ ᱟᱫᱚ ᱟᱞᱮ ᱦᱚᱸᱠᱚ ᱢᱤᱫ ᱚᱲᱟᱜ ᱠᱮᱫ ᱞᱮᱭᱟ᱾ সমস্যা সমাধানের জন্য কোথায় কোথায় গিয়েছিলেন? ᱥᱚᱢᱚᱥᱥᱟ ᱥᱚᱢᱟᱫᱷᱟᱱ ᱞᱟᱹᱜᱤᱫ ᱫᱚ ᱪᱮᱫ, ᱟᱨ ᱴᱚᱞᱟ ᱨᱮᱜᱮ ᱵᱤᱪᱟᱹᱨ ᱦᱩᱭᱱᱟ, ᱴᱚᱞᱟ ᱨᱮ ᱵᱤᱪᱟᱹᱨ ᱦᱩᱭᱱᱟ ᱢᱤᱫ ᱫᱷᱟᱱ ᱡᱮ ᱤᱧ ᱱᱟᱱᱟ ᱠᱚ ᱠᱩᱞᱤᱭᱮᱫᱮ ᱠᱟᱱᱟ, ᱟᱢ ᱫᱚ, ᱤᱧ ᱱᱟᱱᱟᱭ ᱢᱮᱱᱫᱟ, ᱤᱧ ᱫᱚ ᱤᱧ ᱵᱟᱵᱟᱣᱟᱜ ᱥᱚᱢᱯᱚᱛᱛᱤᱧ ᱦᱟᱛᱟᱣ ᱮᱫᱟ, ᱤᱧ ᱫᱚᱧ ᱦᱟᱛᱟᱣ ᱜᱮᱭᱟ, ᱤᱧ ᱫᱚ ᱮᱴᱟᱜ ᱦᱚᱲᱟᱜ ᱦᱚᱸ ᱵᱟᱹᱧ ᱦᱟᱛᱟᱣ ᱮᱫᱟ, ᱤᱧ ᱫᱚ ᱫᱟᱫᱟ ᱛᱟᱠᱚᱣᱟᱜ ᱵᱷᱟᱜᱽ ᱦᱚᱸ ᱵᱟᱹᱧ ᱦᱟᱛᱟᱣ ᱮᱫᱟ, ᱡᱮᱴᱟ ᱵᱟᱵᱟᱣᱟᱜ ᱚᱫᱷᱤᱠᱟᱨ, ᱤᱧ ᱫᱚ ᱵᱟᱵᱟᱣᱟᱜ ᱚᱫᱷᱤᱠᱟᱨ ᱜᱤᱧ ᱦᱟᱛᱟᱣ ᱮᱫᱟ᱾ ᱱᱤᱭᱟᱹ ᱴᱩᱠᱩ ᱛᱚᱠᱷᱚᱱ ᱠᱚ ᱢᱮᱱ ᱠᱮᱫᱟ, ᱵᱟᱝ, ᱵᱟᱝ ᱦᱩᱭᱩᱜᱼᱟ ᱚᱱᱠᱟ ᱫᱚ, ᱠᱩᱲᱤ ᱜᱤᱫᱽᱨᱟᱹ ᱫᱚ ᱵᱟᱞᱮ ᱮᱢᱟ ᱠᱚᱣᱟ᱾ ᱱᱚᱝᱠᱟ ᱟᱫᱚ ᱛᱚᱠᱷᱚᱱ ᱤᱧ ᱱᱟᱱᱟ ᱫᱚᱭ ᱢᱮᱱ ᱠᱮᱫᱟ ᱡᱮ ᱤᱧ ᱫᱚ ᱤᱧ ᱵᱟᱵᱟᱣᱟᱜ ᱵᱷᱟᱜᱽ ᱤᱧ ᱦᱟᱛᱟᱣ ᱮᱫᱟ, ᱤᱧ ᱫᱚ ᱴᱚᱞᱟ ᱨᱮᱱ ᱦᱚᱲᱟᱜ ᱵᱟᱹᱧ ᱦᱟᱛᱟᱣ ᱮᱫᱟ᱾ ᱱᱤᱭᱟᱹ ᱴᱩᱠᱩ ᱜᱮ ᱠᱟᱛᱷᱟ, ᱟᱨ ᱪᱮᱫ ᱜᱮ ᱵᱟᱝ᱾ ᱤᱧ ᱱᱟᱱᱟ ᱟᱡ ᱵᱟᱵᱟᱣᱟᱜ ᱚᱫᱷᱤᱠᱟᱨᱮ ᱦᱟᱛᱟᱣᱮᱫ ᱠᱟᱱᱛᱮ ᱟᱞᱮ ᱴᱚᱞᱟ ᱠᱷᱚᱡ ᱠᱚ ᱢᱤᱫ ᱚᱲᱟᱜ ᱟᱠᱟᱫ ᱞᱮᱭᱟ᱾ ᱟᱛᱳ ᱨᱮ ᱢᱤᱫ ᱫᱷᱟᱣ ᱜᱟᱞᱢᱟᱨᱟᱣ ᱦᱩᱭᱱᱟ᱾ ᱯᱨᱚᱛᱷᱚᱢ ᱫᱚ ᱛᱷᱟᱱᱟ ᱞᱮ ᱪᱟᱞᱟᱣ ᱞᱮᱱᱟ, ᱯᱨᱚᱛᱷᱚᱢ ᱫᱚ ᱴᱚᱞᱟ ᱨᱮ ᱜᱟᱞᱢᱟᱨᱟᱣ ᱦᱩᱭ ᱞᱮᱱᱟ, ᱛᱟᱨᱯᱚᱨᱮ ᱛᱷᱟᱱᱟ ᱞᱮ ᱪᱟᱞᱟᱣ ᱞᱮᱱᱟ᱾ ᱛᱷᱟᱱᱟ ᱨᱮ ᱡᱮ ᱤᱧ ᱱᱟᱱᱟᱭ ᱞᱟᱹᱭᱫᱟ ᱡᱮ ᱤᱧᱟᱹᱜ ᱡᱚᱢᱤ ᱠᱚ ᱜᱮᱫ ᱮᱫᱟ, ᱡᱚᱢᱤ ᱠᱚ ᱜᱮᱫ ᱮᱫᱟ, ᱛᱚᱠᱷᱚᱱ ᱛᱷᱟᱱᱟ ᱨᱮ ᱥᱴᱮᱯ ᱢᱮᱱ ᱫᱚᱠᱚ, ᱱᱚᱝᱠᱟ ᱛᱮ ᱥᱴᱮᱯ ᱵᱟᱞᱮ ᱦᱟᱛᱟᱣ ᱫᱟᱲᱮᱭᱟᱜᱼᱟ, ᱡᱮ ᱠᱳᱨᱴ ᱠᱷᱚᱡ ᱛᱟᱦᱞᱮ ᱢᱮ ᱵᱤᱭᱟᱞᱳᱨ ᱥᱮ ᱩᱢᱩᱠ ᱛᱚᱥᱩᱠ ᱠᱚ ᱞᱟᱹᱭ ᱠᱮᱫ ᱠᱚᱣᱟ, ᱱᱩᱠᱩ ᱴᱷᱮᱡ ᱤᱭᱟᱹ ᱠᱟᱛᱮ ᱛᱟᱨᱯᱚᱨᱮ ᱥᱴᱮᱯ ᱞᱮ ᱦᱟᱛᱟᱣᱟ᱾ ᱛᱟᱨᱯᱚᱨᱮ ᱛᱷᱟᱱᱟ ᱨᱮ ᱪᱤᱴᱷᱤ ᱮᱢ ᱠᱟᱛᱮ ᱡᱤᱰᱤ ᱱᱟᱢᱵᱟᱨ ᱠᱚ ᱮᱢᱟᱜ ᱞᱮᱭᱟ, ᱛᱟᱨᱯᱚᱨᱮ ᱦᱮᱡ ᱠᱟᱛᱮ ᱠᱳᱨᱴ ᱨᱮ ᱠᱮᱥ ᱠᱟᱛᱮ ᱛᱤᱦᱤᱧ ᱠᱳᱨᱴ ᱨᱮᱱᱟᱜ ᱠᱟᱜᱚᱡᱽ ᱛᱷᱟᱱᱟ ᱨᱮᱞᱮ ᱡᱚᱢᱟ ᱦᱚᱴᱚ ᱠᱟᱫᱟ᱾ ᱱᱤᱭᱟᱹ ᱴᱩᱠᱩ ᱜᱮ, ᱟᱨ ᱚᱠᱟ ᱨᱮᱦᱚᱸ ᱵᱟᱝ᱾ ᱚᱱᱟ ᱯᱷᱤᱞᱰ ᱨᱮ ᱯᱨᱮᱡᱮᱱᱴ ᱢᱮᱱᱟᱜ ᱠᱚᱣᱟ ᱡᱟᱦᱟᱸᱭ ᱦᱟᱥᱟ ᱠᱚ ᱜᱮᱫ ᱦᱚᱪᱚᱭᱮᱫᱟ, ᱞᱩᱠᱷᱩ ᱢᱩᱨᱢᱩ, ᱥᱤᱵᱚᱨᱟᱢ ᱦᱮᱢᱵᱨᱚᱢ ᱟᱨ ᱛᱟᱨᱚᱠ ᱠᱚᱨᱢᱚᱠᱟᱨ᱾ এর বাইরেও কি আরো সবাই আছে? ᱠᱤᱱᱛᱩ ᱤᱧ ᱫᱚ ᱵᱟᱲᱟᱭ ᱵᱟᱹᱱᱩᱜᱼᱟ, ᱱᱤᱭᱟᱹ ᱵᱟᱨᱦᱮ ᱨᱮ ᱡᱩᱫᱤ ᱡᱟᱦᱟᱸᱭᱟᱜ ᱤᱭᱟᱹ ᱢᱮᱱᱟᱜᱼᱟ, ᱦᱟᱛ ᱢᱮᱱᱟᱜᱼᱟ, ᱤᱧ ᱫᱚ ᱮᱭ ᱢᱩᱦᱩᱨᱛᱮ ᱤᱧ ᱫᱚ ᱵᱟᱹᱧ ᱵᱟᱲᱟᱭᱟ, ᱠᱤᱱᱛᱩ ᱯᱷᱤᱞᱰ ᱨᱮ ᱱᱤᱠᱩ ᱜᱮ ᱯᱨᱮᱡᱮᱱᱴ ᱢᱮᱱᱟᱜ ᱠᱚᱣᱟ᱾ এটা কি বেআইনি ভাবে করছে? ᱵᱮᱟᱭᱤᱱᱤ ᱵᱷᱟᱵᱮ ᱜᱮᱛᱚ, ᱡᱮᱦᱮᱛᱩ ᱡᱳᱨ ᱠᱟᱛᱮ ᱤᱧ ᱱᱚᱣᱟ ᱥᱚᱢᱯᱚᱛᱛᱤ ᱠᱚ ᱜᱮᱫ ᱮᱫᱟ, ᱛᱟᱦᱞᱮ ᱵᱮᱟᱭᱤᱱ ᱵᱷᱟᱵᱮ ᱜᱮᱛᱚ ᱦᱩᱭᱩᱜ ᱠᱟᱱᱟ, ᱩᱱᱤ ᱵᱟᱠᱚ ᱞᱟᱹᱭᱟᱭ ᱠᱟᱱᱟ᱾ ᱥᱟᱶ ᱥᱟᱶᱛᱮ ᱥᱤᱞᱟ ᱴᱩᱰᱩ ᱱᱚᱣᱟ ᱦᱚᱸᱭ ᱞᱟᱹᱭ ᱠᱟᱜᱼᱟ ᱡᱮ 7 ᱮᱠᱚᱨ ᱱᱚᱣᱟ ᱡᱟᱦᱟᱸ ᱦᱟᱥᱟ ᱢᱮᱱᱟᱜᱼᱟ, ᱱᱚᱣᱟ ᱨᱮᱭᱟᱜ ᱵᱤᱱᱟᱹ ᱯᱟᱨᱢᱤᱥᱚᱱ ᱦᱟᱛᱟᱣ ᱠᱟᱛᱮ ᱪᱤᱠᱟᱛᱮ ᱱᱚᱣᱟ ᱢᱟᱨᱟᱝ ᱢᱟᱨᱟᱝ ᱡᱮᱥᱤᱯᱤ ᱛᱮᱠᱚ ᱞᱟ ᱦᱚᱪᱚᱭᱮᱫᱟ ᱟᱨ ᱞᱟ ᱠᱟᱛᱮ ᱫᱷᱤᱨᱤ ᱠᱷᱟᱫᱟᱱ ᱠᱚ ᱵᱮᱱᱟᱣ ᱮᱫᱟ᱾ ᱥᱟᱶ ᱥᱟᱶᱛᱮ ᱥᱤᱞᱟ ᱴᱩᱰᱩᱣᱟᱜ ᱱᱚᱣᱟ ᱦᱚᱸ ᱚᱵᱷᱤᱡᱳᱜᱽ ᱠᱟᱱ ᱛᱟᱭᱟ ᱡᱮ ᱞᱩᱠᱷᱤ ᱢᱩᱨᱢᱩ, ᱥᱤᱵᱨᱟᱢ ᱦᱮᱢᱵᱨᱚᱢ ᱟᱨ ᱛᱟᱨᱚᱠ ᱠᱚᱨᱢᱚᱠᱟᱨ ᱞᱮᱠᱟᱱ ᱦᱚᱲ ᱵᱮᱟᱭᱤᱱᱤ ᱞᱮᱠᱟᱛᱮ ᱱᱚᱣᱟ ᱦᱟᱥᱟ ᱠᱚ ᱜᱚᱵᱚᱞ ᱟᱠᱟᱫᱟ ᱟᱨ ᱱᱚᱣᱟ ᱦᱟᱥᱟ ᱜᱚᱵᱚᱞ ᱠᱟᱛᱮ ᱱᱤᱛ ᱦᱟᱥᱟ ᱠᱚ ᱞᱟᱭᱮᱫ ᱠᱟᱱᱟ᱾ ᱥᱟᱶ ᱥᱟᱶᱛᱮ ᱵᱞᱟᱥᱴᱤᱝ ᱨᱮᱭᱟᱜ ᱠᱟᱹᱢᱤ ᱦᱚᱨᱟ ᱦᱚᱸ ᱪᱟᱞᱟᱜ ᱠᱟᱱᱟ᱾ ᱟᱨ ᱤᱧ ᱩᱱᱠᱩᱧ ᱢᱮᱛᱟᱜ ᱠᱚᱣᱟ ᱡᱮ ᱱᱚᱣᱟ ᱡᱟᱦᱟᱸ ᱦᱟᱥᱟ ᱢᱮᱱᱟᱜᱼᱟ, ᱱᱚᱣᱟ ᱦᱟᱥᱟ ᱫᱚ ᱤᱧ ᱵᱟᱝ ᱠᱩᱞᱤ ᱠᱟᱛᱮ ᱱᱩᱠᱩ ᱡᱳᱨ ᱡᱚᱵᱚᱨ ᱛᱮ ᱠᱚ ᱜᱚᱵᱚᱞ ᱟᱠᱟᱫᱼᱟ᱾ ᱟᱨ ᱚᱱᱟ ᱞᱟᱹᱜᱤᱫ ᱛᱮᱜᱮ ᱤᱧ ᱫᱚ ᱛᱷᱟᱱᱟ ᱨᱮᱧ ᱮᱯᱷᱟᱭᱟᱨ ᱟᱠᱟᱫᱼᱟ᱾ ᱵᱤᱨᱵᱷᱩᱢ ᱠᱷᱚᱱᱟᱜ ᱡᱚᱭᱚᱱᱛᱚ ᱫᱟᱥᱟᱜ ᱨᱤᱯᱳᱨᱴ, ᱴᱨᱟᱭᱤᱵᱽ ᱴᱤᱵᱷᱤ᱾